ᱥᱤᱧᱚᱛ ᱫᱤᱥᱚᱢ ᱨᱮ ᱤᱝᱨᱮᱡᱽ ᱠᱚ ᱵᱤᱨᱳᱫᱷ ᱨᱮ ᱯᱷᱟᱥᱴ ᱯᱷᱨᱤᱰᱚᱢ ᱯᱷᱟᱭᱴᱟᱨ ᱟᱨ ᱵᱟᱝ ᱯᱩᱭᱞᱩ ᱯᱷᱩᱨᱜᱟᱹᱞ ᱦᱩᱞᱜᱟᱹᱨᱤᱭᱟᱹ ᱵᱟᱵᱟ ᱛᱤᱞᱠᱟᱹ ᱢᱟᱹᱡᱷᱤ ᱤᱫᱤ ᱠᱟᱛᱮ ᱢᱤᱫ ᱵᱟᱨ ᱠᱟᱛᱷᱟ ᱵᱚᱱ ᱵᱟᱰᱟᱭ ᱥᱟᱸᱜᱮᱭᱟ᱾ ᱵᱟᱵᱟ ᱛᱤᱞᱠᱟᱹ ᱢᱟᱹᱡᱷᱤ ᱫᱚ ᱛᱤᱥᱮ ᱡᱟᱱᱟᱢ ᱞᱮᱱᱟ? ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ ᱤᱝᱨᱮᱡᱤ ᱢᱟᱹᱦᱤᱛ 11 ᱯᱷᱮᱵᱽᱨᱩᱣᱟᱨᱤ 1750 ᱥᱟᱞᱮ ᱨᱮ ᱵᱟᱵᱟ ᱛᱤᱞᱠᱟᱹ ᱢᱟᱹᱡᱷᱤ ᱫᱚᱭ ᱡᱟᱱᱟᱢ ᱞᱮᱱᱟ᱾ ᱟᱨ ᱵᱟᱝ ᱱᱚᱣᱟ ᱫᱚ ᱤᱝᱞᱤᱥ ᱛᱮᱵᱚᱱ ᱢᱮᱱ ᱫᱟᱲᱮᱭᱟᱜᱼᱟ 11th February 1750 ᱥᱟᱞᱮ ᱨᱮ᱾ ᱚᱠᱟ ᱯᱚᱱᱚᱛ ᱨᱮ? ᱵᱤᱦᱟᱨ ᱯᱚᱱᱚᱛ ᱨᱮ᱾ ᱦᱚᱱᱚᱛ ᱫᱚ ᱦᱩᱭᱩᱜ ᱠᱟᱱᱟ ᱵᱷᱟᱜᱚᱞᱯᱩᱨ᱾ ᱛᱷᱟᱱᱟ ᱦᱩᱭᱩᱜ ᱠᱟᱱᱟ ᱥᱩᱞᱛᱟᱱᱜᱚᱸᱡᱽ ᱟᱨ ᱡᱟᱱᱟᱢ ᱟᱹᱛᱩ ᱫᱚ ᱦᱩᱭᱩᱜ ᱠᱟᱱᱟ ᱛᱤᱞᱚᱠᱯᱩᱨ᱾ ᱡᱟᱹᱛᱤ ᱫᱚ ᱥᱟᱱᱛᱟᱲ ᱟᱨ ᱯᱟᱹᱨᱤᱥ ᱫᱚ ᱢᱩᱨᱢᱩ, ᱤᱠᱷᱟᱹᱱ ᱚᱞ ᱫᱚ ᱢᱟᱹᱡᱷᱤ ᱢᱮᱱᱛᱮ ᱚᱞᱚᱜ ᱠᱟᱱ ᱛᱟᱦᱮᱱ᱾ ᱟᱡ ᱮ ᱵᱮᱵᱷᱟᱨ ᱫᱟᱲᱮᱭᱟᱜ ᱠᱟᱱ ᱦᱟᱹᱛᱭᱟᱹᱨ ᱠᱚᱫᱚ ᱦᱩᱭᱩᱜ ᱠᱟᱱᱟ ᱡᱚᱥᱟᱨ ᱛᱩᱧ, ᱜᱤᱸᱰᱣᱟᱹᱨᱤ ᱪᱟᱯᱟᱫ, ᱠᱷᱟᱱᱰᱟ ᱠᱟᱹᱯᱤ ᱦᱩᱨᱞᱟᱹ᱾ ᱱᱚᱣᱟ ᱠᱚᱫᱚ ᱜᱤᱫᱽᱨᱟᱹ ᱩᱢᱮᱨ ᱠᱷᱚᱱ ᱜᱮᱭ ᱜᱟᱱ ᱛᱟᱦᱮᱱ᱾ ᱤᱝᱨᱮᱡᱽ ᱠᱚ ᱵᱤᱨᱩᱫᱽ ᱨᱮ ᱦᱩᱞ ᱫᱚ ᱛᱤᱥᱮ ᱮᱛᱚᱦᱚᱵ ᱞᱮᱫᱼᱟ? ᱵᱟᱵᱟ ᱛᱤᱞᱠᱟᱹ ᱢᱟᱹᱡᱷᱤ ᱫᱚ 1781 ᱠᱷᱚᱱ 1784 ᱫᱷᱟᱹᱵᱤᱡ ᱦᱩᱞᱥᱟᱹᱭᱮ ᱛᱚᱸᱜᱮ ᱫᱚᱦᱚ ᱞᱮᱫᱼᱟ᱾ ᱢᱮᱲᱦᱮᱫ ᱢᱮᱨᱚᱢ ᱥᱟᱶ ᱫᱚ ᱪᱮᱫ ᱥᱟᱹᱜᱟᱹᱭ ᱛᱟᱦᱮᱸ ᱠᱟᱱ ᱛᱟᱭᱟ? ᱵᱟᱵᱟ ᱛᱤᱞᱠᱟᱹ ᱢᱟᱹᱡᱷᱤ ᱫᱚ ᱤᱝᱨᱮᱡᱽ ᱠᱚᱭᱤᱡ ᱢᱮᱲᱦᱮᱫ ᱢᱮᱨᱚᱢ ᱟᱡᱟᱜ ᱛᱤᱨᱭᱟᱹᱣ ᱛᱮ ᱦᱚᱴᱚᱜ ᱢᱟᱜ ᱠᱷᱟᱹᱱᱰᱤᱡ ᱠᱟᱛᱮ ᱢᱟᱭᱟᱢᱮ ᱡᱚᱨᱚ ᱦᱚᱪᱚ ᱞᱮᱫ ᱛᱟᱭᱟ᱾ ᱚᱜᱚᱥᱴ ᱠᱞᱤᱵᱞᱮᱱᱰ ᱥᱟᱦᱮᱵᱽ᱾ ᱵᱟᱵᱟ ᱛᱤᱞᱠᱟᱹ ᱢᱟᱹᱡᱷᱤ ᱫᱚ ᱤᱝᱨᱮᱡᱤ ᱢᱟᱹᱦᱤᱛ 13 ᱡᱟᱱᱩᱣᱟᱨᱤ 1784 ᱥᱟᱞᱮ ᱨᱮ ᱚᱜᱚᱥᱴ ᱠᱞᱤᱵᱞᱮᱱᱰ ᱥᱟᱦᱮᱵᱽ ᱮ ᱛᱩᱧ ᱜᱚᱡ ᱞᱮᱫᱮᱭᱟ᱾ ᱥᱟᱫᱚᱢ ᱛᱮᱠᱚ ᱜᱚᱦᱚᱲ ᱞᱮᱫᱮᱭᱟ᱾ ᱛᱤᱞᱠᱟᱹ ᱢᱟᱹᱡᱷᱤ ᱫᱚ ᱵᱷᱟᱜᱚᱞᱯᱩᱨ ᱡᱤᱦᱚᱞ ᱥᱩᱨ ᱨᱮᱱᱟᱜ ᱟᱫᱚᱢᱯᱩᱨ ᱰᱟᱹᱦᱤ ᱨᱮ ᱢᱤᱫ ᱥᱟᱲ ᱵᱟᱸᱫᱷᱟ ᱥᱟᱫᱚᱢ ᱪᱟᱭᱞᱚᱢ ᱨᱮ ᱛᱚᱞ ᱠᱟᱛᱮ ᱰᱟᱹᱦᱤ ᱨᱮᱠᱚ ᱜᱚᱦᱚᱲ ᱟᱹᱪᱩᱨ ᱞᱮᱫᱮᱭᱟ᱾ ᱟᱡᱟᱜ ᱜᱩᱨ ᱟᱨ ᱵᱟᱝ ᱡᱤᱣᱤ ᱵᱟᱹᱛᱤ ᱫᱚ ᱛᱤᱥ ᱤᱬᱤᱡ ᱞᱮᱱᱟ? ᱵᱟᱵᱟ ᱛᱤᱞᱠᱟᱹ ᱢᱟᱹᱡᱷᱤ ᱫᱚ ᱤᱝᱨᱮᱡᱤ ᱢᱟᱹᱦᱤᱛ 21 ᱡᱟᱱᱩᱣᱟᱨᱤ 1784 ᱥᱟᱞᱮ ᱨᱮ ᱵᱷᱟᱜᱚᱞᱯᱩᱨ ᱨᱮᱱᱟᱜ ᱢᱤᱫ ᱵᱟᱲᱮ ᱫᱟᱨᱮ ᱨᱮᱠᱚ ᱯᱟᱹᱥᱤ ᱜᱚᱡ ᱞᱮᱫᱮᱭᱟ᱾ ᱛᱤᱞᱠᱟᱹ ᱪᱷᱚᱠ ᱫᱚ ᱪᱮᱫ? ᱵᱟᱵᱟ ᱛᱤᱞᱠᱟᱹ ᱢᱟᱹᱡᱷᱤ ᱡᱟᱦᱟᱸ ᱪᱷᱚᱠ ᱨᱮᱠᱚ ᱯᱟᱹᱥᱤ ᱜᱚᱡ ᱞᱮᱫᱮᱭᱟ, ᱚᱱᱟ ᱫᱚ ᱱᱤᱛᱚᱜ ᱛᱤᱞᱠᱟᱹ ᱪᱷᱚᱠ ᱢᱮᱱᱛᱮ ᱠᱚ ᱧᱩᱛᱩᱢ ᱟᱠᱟᱫᱼᱟ᱾ ᱛᱤᱞᱠᱟᱹ ᱧᱩᱛᱩᱢ ᱛᱮ ᱪᱷᱟᱹᱴᱭᱟᱹᱨ ᱟᱠᱟᱱ ᱴᱷᱟᱶ ᱠᱚ᱾ ᱵᱟᱵᱟ ᱛᱤᱞᱠᱟᱹ ᱢᱟᱹᱡᱷᱤ ᱧᱩᱛᱩᱢ ᱛᱮᱫᱚ ᱛᱤᱞᱠᱟᱹ ᱦᱟᱴ, ᱛᱤᱞᱠᱟᱹ ᱵᱟᱡᱟᱨ, ᱛᱤᱞᱠᱟᱹ ᱢᱚᱦᱚᱞ ᱮᱢᱟᱱ ᱠᱚ ᱪᱷᱟᱹᱴᱭᱟᱹᱨ ᱟᱠᱟᱫᱼᱟ᱾ ᱛᱤᱞᱠᱟᱹ ᱵᱟᱵᱟᱣᱟᱜ ᱢᱩᱴᱷᱟᱹᱱ ᱛᱷᱟᱯᱚᱱ᱾ ᱵᱟᱵᱟ ᱛᱤᱞᱠᱟᱹ ᱢᱟᱹᱡᱷᱤᱭᱟᱜ ᱢᱩᱴᱷᱟᱹᱱ ᱫᱚ ᱤᱝᱨᱮᱡᱤ ᱢᱟᱹᱦᱤᱛ 18 ᱚᱜᱚᱥᱴ 1947 ᱥᱟᱞᱮ ᱨᱮ ᱵᱷᱟᱜᱚᱞᱯᱩᱨ ᱪᱷᱚᱠ ᱨᱮᱠᱚ ᱛᱷᱟᱯᱚᱱ ᱟᱠᱟᱫᱼᱟ᱾